ᱱᱟᱱᱟ ᱦᱩᱱᱟᱹᱨ ᱛᱩᱠᱟᱹ ᱵᱟᱥᱟ ᱠᱟᱛᱮ ᱟᱭᱟᱜ ᱡᱤᱣᱤ ᱦᱚᱭ ᱵᱷᱟᱱᱰᱚ, ᱫᱟᱜ ᱨᱤᱢᱤᱞ ᱠᱷᱚᱱ ᱵᱟᱧᱪᱟᱣ ᱞᱟᱹᱜᱤᱫ ᱛᱮ ᱛᱤᱱᱟᱹᱜ ᱱᱟᱯᱟᱭ ᱛᱩᱠᱟᱹ ᱵᱮᱱᱟᱣᱟ᱾ ᱩᱱᱤ ᱦᱚᱸᱛᱚ ᱢᱤᱫ ᱵᱟᱰᱚᱦᱤ ᱜᱮ᱾ ᱡᱟᱦᱟᱱ ᱡᱤᱱᱤᱥ ᱨᱮᱱᱟᱜ ᱜᱮ ᱧᱮᱞᱟᱵᱚᱱ ᱵᱟᱨᱭᱟ ᱫᱤᱠ ᱛᱟᱦᱮᱱᱟ, ᱢᱤᱫ ᱫᱚ ᱵᱮᱥ ᱟᱨ ᱢᱤᱫ ᱫᱚ ᱵᱟᱹᱲᱤᱡ᱾ ᱵᱮᱥᱟᱜ ᱫᱚ ᱥᱟᱨᱦᱟᱣ ᱞᱮᱠᱟᱱᱟᱜ ᱟᱨ ᱵᱟᱹᱲᱤᱡᱟᱜ ᱫᱚ ᱯᱟᱨᱦᱟᱣ ᱞᱮᱠᱟᱱᱟᱜ ᱵᱚᱱ ᱢᱮᱱᱟ᱾ ᱪᱮᱫᱟᱜ ᱥᱮ ᱡᱟᱦᱟᱸ ᱚᱠᱛᱚ ᱨᱮ ᱟᱵᱚᱣᱟᱜ ᱚᱠᱛᱚ ᱴᱚᱴᱷᱟᱠᱤᱭᱟᱹ ᱨᱤᱭᱟᱹ ᱨᱮ ᱥᱮᱨᱮᱧ ᱞᱟᱹᱠᱛᱤ ᱠᱟᱱᱟ, ᱚᱱᱠᱟᱱᱟᱜ ᱥᱮᱨᱮᱧ ᱵᱟᱝ ᱠᱚ ᱟᱬᱛᱤᱭᱮᱫᱟ᱾ ᱡᱟᱦᱟᱸ ᱨᱮᱫᱚ ᱟᱵᱚᱣᱟᱜ ᱡᱟᱦᱟᱸ ᱞᱮᱠᱟ ᱞᱩᱦᱩᱠ ᱞᱟᱹᱠᱛᱤ ᱠᱟᱱᱟ, ᱡᱟᱦᱟᱸ ᱞᱮᱠᱟ ᱨᱟᱹᱲ ᱞᱟᱹᱠᱛᱤ ᱠᱟᱱᱟ, ᱚᱱᱟ ᱡᱟᱭᱜᱟ ᱨᱮ ᱚᱱᱠᱟ ᱵᱟᱝ ᱠᱚ ᱨᱟᱹᱲ ᱮᱫᱟ᱾ ᱪᱮᱫᱟᱜ ᱥᱮ ᱡᱩᱫᱤ ᱵᱚᱱ ᱧᱮᱞᱟ, ᱵᱟᱯᱞᱟ ᱨᱮ ᱱᱮᱛᱟᱨ ᱢᱟᱭᱤᱠ ᱵᱚᱠᱥ ᱟᱛᱮ ᱠᱚ ᱮᱱᱮᱡ ᱠᱟᱱᱟ᱾ ᱚᱠᱟ ᱱᱚᱰᱮ ᱵᱟᱰᱚᱦᱤ ᱨᱮᱱᱟᱜ ᱯᱚᱨᱤᱪᱚᱭ ᱵᱟᱝ ᱛᱟᱦᱮᱱ ᱠᱟᱱᱟ᱾ ᱡᱟᱦᱟᱸ ᱨᱮ ᱵᱟᱦᱟ ᱦᱩᱭᱩᱜ ᱠᱟᱱᱟ, ᱞᱟᱹᱭᱟᱵᱚᱱ ᱟᱵᱚ ᱫᱚ ᱡᱟᱦᱮᱨ ᱵᱚᱸᱜᱟ ᱥᱟᱱᱛᱟᱲ, ᱟᱵᱚ ᱫᱚ ᱵᱚᱸᱜᱟ ᱦᱚᱯᱚᱱ, ᱟᱵᱚᱣᱟᱜ ᱨᱚᱲ ᱜᱮ ᱨᱟᱹᱲ, ᱟᱵᱚᱣᱟᱜ ᱵᱟᱠᱷᱮᱲ ᱜᱮ ᱢᱟᱱᱛᱟᱨ, ᱟᱵᱚᱣᱟᱜ ᱡᱷᱟᱨᱱᱤ ᱢᱟᱱᱛᱟᱨ ᱛᱮ ᱵᱚᱸᱜᱟ ᱵᱩᱨᱩ ᱠᱚ ᱟᱬᱜᱚᱱᱟ᱾ ᱡᱩᱫᱤ ᱵᱚᱱ ᱧᱮᱞᱟ, ᱫᱷᱚᱨᱚᱢ ᱟᱠᱷᱲᱟ ᱨᱮᱱᱟᱜ ᱟᱹᱨᱤᱪᱟᱹᱞᱤ ᱤᱫᱤᱭᱮᱫᱟ ᱵᱚᱱ ᱨᱟᱡᱽ ᱟᱹᱨᱤ ᱟᱠᱷᱲᱟ ᱨᱮ᱾ ᱫᱷᱚᱨᱚᱢ ᱟᱠᱷᱲᱟ ᱨᱮᱫᱚ ᱢᱟᱭᱤᱠ ᱵᱚᱠᱥ, ᱨᱟᱡᱽ ᱟᱹᱨᱤ ᱟᱠᱷᱲᱟ ᱨᱮᱫᱚ ᱥᱟᱶᱛᱟ ᱟᱹᱨᱤ ᱫᱷᱚᱨᱚᱢ ᱨᱮᱱᱟᱜ ᱮᱱᱮᱡ ᱥᱮᱨᱮᱧ᱾ ᱛᱟᱦᱞᱮ ᱠᱷᱟᱱ ᱱᱚᱰᱮ ᱠᱷᱚᱱ ᱵᱩᱡᱩᱜ ᱠᱟᱱᱟ, ᱟᱵᱚ ᱫᱚ ᱟᱵᱚᱣᱟᱜ ᱯᱚᱨᱚᱢᱯᱚᱨᱟ ᱥᱟᱵ ᱫᱚᱦᱚ ᱞᱮᱠᱟᱱᱟᱜ ᱠᱟᱹᱢᱤ ᱫᱚ ᱵᱟᱵᱚᱱ ᱠᱟᱹᱢᱤᱭᱮᱫᱟ᱾ ᱥᱚᱥᱱᱚᱜ ᱞᱟᱦᱟᱱᱛᱤ ᱥᱟᱶ ᱥᱟᱶᱛᱮ ᱡᱩᱫᱤ ᱟᱵᱚ ᱦᱚᱸ ᱞᱟᱦᱟᱜ ᱞᱟᱜᱟᱣ ᱵᱚᱱᱟ, ᱱᱚᱝᱠᱟᱱᱟᱜ ᱡᱤᱱᱤᱥ ᱵᱚᱱ ᱵᱚᱫᱚᱞᱟ, ᱡᱟᱦᱟᱸ ᱛᱮᱫᱚ ᱟᱵᱚ ᱵᱚᱱ ᱞᱟᱦᱟ ᱫᱟᱲᱮᱭᱟᱜᱼᱟ᱾ ᱢᱮᱱᱠᱷᱟᱱ ᱮᱢᱚᱱ ᱡᱤᱱᱤᱥ ᱵᱟᱵᱚᱱ ᱵᱚᱫᱚᱞᱟ, ᱡᱟᱦᱟᱸ ᱛᱮᱫᱚ ᱟᱵᱚ ᱵᱚᱱ ᱟᱫ ᱩᱛᱟᱹᱨᱚᱜᱼᱟ, ᱟᱵᱚᱣᱟᱜ ᱩᱯᱨᱩᱢ ᱪᱟᱵᱟᱜᱼᱟ, ᱱᱟᱜᱟᱢ ᱥᱟᱠᱟᱢ ᱨᱮ ᱟᱵᱚᱣᱟᱜ ᱧᱩᱛᱩᱢ ᱢᱩᱪᱷᱟᱹᱜᱼᱟ᱾ Welcome back to Santhali Thought. ᱱᱚᱣᱟ ᱫᱚ ᱯᱮᱯᱟᱨᱥ ᱯᱟᱲᱦᱟᱣ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱤᱭᱟᱹ ᱡᱚᱭᱚᱱᱛᱤ ᱢᱩᱨᱢᱩ᱾ ᱩᱱᱤᱭᱟᱜ ᱫᱚ Artistic Expression and Performance Tradition ᱪᱮᱛᱟᱱ ᱨᱮ ᱠᱟᱛᱷᱟᱭ ᱫᱚᱦᱚᱭᱟ᱾ ᱮᱠᱫᱚᱢ ᱠᱷᱟᱴᱚ ᱢᱟᱪᱷᱟᱛᱮ ᱠᱟᱛᱷᱟ ᱫᱚᱦᱚ ᱞᱟᱹᱜᱤᱫ ᱤᱧ ᱱᱮᱦᱚᱨᱟᱭ ᱠᱟᱱᱟ᱾ ᱱᱚᱣᱟ ᱢᱟᱲᱟᱝ ᱢᱟᱱᱚᱛᱟᱱ ᱜᱚᱢᱠᱮ ᱠᱤᱱ ᱟᱹᱰᱤ ᱫᱟᱢᱟᱱᱟᱱ ᱠᱟᱛᱷᱟ ᱠᱤᱱ ᱜᱟᱞᱚᱪ ᱠᱮᱫᱟ, ᱢᱮᱱᱠᱷᱟᱱ ᱡᱚᱛᱚ ᱴᱚᱴᱷᱟ ᱨᱮᱱᱟᱜ ᱠᱟᱛᱷᱟ ᱜᱮᱠᱤᱱ ᱡᱚᱴᱮᱫ ᱯᱩᱨᱟᱹᱣ ᱠᱮᱫᱟ᱾ ᱚᱱᱟᱛᱮ ᱤᱧ ᱫᱚ ᱤᱧᱟᱹᱜ ᱢᱩᱞ ᱴᱚᱯᱤᱠ ᱨᱮ ᱪᱟᱞᱟᱜ ᱨᱮᱱᱟᱜ ᱤᱧ ᱨᱤᱠᱟᱹᱭᱟ, ᱪᱮᱫᱟᱜ ᱥᱮ ᱚᱠᱛᱚ ᱦᱚᱸ ᱟᱹᱰᱤ ᱠᱚᱢᱟ᱾ ᱤᱧᱟᱹᱜ ᱴᱚᱯᱤᱠᱥ ᱫᱚ ᱦᱩᱭᱩᱜ ᱠᱟᱱᱟ Artist Expression and Performance Tradition᱾ ᱛᱟᱦᱞᱮ ᱞᱟᱦᱟᱛᱮ ᱟᱵᱚ ᱵᱟᱲᱟᱭ ᱞᱟᱜᱟᱣ ᱵᱚᱱᱟ, ᱟᱨᱴᱤᱥᱴ ᱫᱚ ᱚᱠᱚᱭ ᱵᱚᱱ ᱢᱮᱛᱟᱣ ᱠᱚ ᱠᱟᱱᱟ, ᱥᱮ ᱟᱨᱴ ᱫᱚ ᱪᱮᱫ ᱠᱟᱱᱟ? ᱡᱩᱫᱤ ᱵᱚᱱ ᱧᱮᱞᱟ, ᱟᱨᱴ ᱠᱟᱛᱷᱟ ᱠᱷᱚᱱ ᱜᱮ ᱟᱨᱴᱤᱥᱴ ᱠᱟᱛᱷᱟ ᱦᱮᱡ ᱟᱠᱟᱱᱟ᱾ ᱪᱮᱫᱟᱜ ᱥᱮ ᱟᱨᱴ ᱫᱚ ᱢᱤᱫᱴᱟᱝ ᱠᱟᱹᱢᱤ ᱠᱟᱱᱟ, ᱟᱨ ᱚᱱᱟ ᱠᱟᱹᱢᱤ ᱡᱟᱦᱟᱸᱭ ᱫᱟᱨᱟᱭ ᱛᱮ ᱱᱤᱯᱷᱩᱴ ᱯᱩᱥᱴᱟᱹᱣ ᱥᱟᱺᱦᱤᱡ ᱛᱮ ᱯᱩᱨᱟᱹᱜ ᱠᱟᱱᱟ, ᱩᱱᱤᱜᱮ ᱟᱨᱴᱤᱥᱴ ᱵᱚᱱ ᱢᱮᱛᱟᱭᱟ᱾ ᱱᱚᱣᱟ ᱥᱚᱥᱱᱚᱜ ᱞᱟᱦᱟᱱᱛᱤ ᱥᱟᱶ ᱥᱟᱶᱛᱮ ᱢᱟᱱᱣᱟᱣᱟᱜ ᱡᱟᱦᱟᱸ ᱞᱮᱠᱟ ᱩᱛᱱᱟᱹᱣ ᱥᱮᱱ ᱠᱚ ᱞᱟᱦᱟ ᱤᱫᱤᱜ ᱠᱟᱱᱟ, ᱚᱱᱠᱟ ᱜᱮ ᱜᱮᱭᱟᱱ ᱨᱮᱱᱟᱜ ᱪᱟᱸᱜᱟ ᱦᱚᱸ ᱵᱟᱹᱲᱛᱤ ᱤᱫᱤᱜ ᱠᱟᱱᱟ᱾ ᱟᱨ ᱜᱮᱭᱟᱱ ᱨᱮᱱᱟᱜ ᱛᱮᱛᱟᱝ ᱛᱤᱨᱯᱤᱛ ᱞᱟᱹᱜᱤᱫ ᱛᱮ ᱜᱮᱭᱟᱱ ᱟᱱᱟᱜ ᱵᱤᱥᱚᱭ ᱦᱚᱸ ᱥᱮ ᱥᱟᱛᱟᱢ ᱦᱚᱸ ᱥᱤᱨᱡᱟᱹᱜ ᱠᱟᱱᱟ᱾ ᱟᱨ ᱚᱱᱟ ᱨᱮᱱᱟᱜ ᱪᱟᱸᱜᱟ ᱠᱚᱦᱚᱸ ᱵᱟᱹᱲᱛᱤ ᱤᱫᱤᱜ ᱠᱟᱱᱟ᱾ ᱟᱨᱴ ᱫᱚ ᱢᱤᱫᱴᱟᱝ ᱠᱟᱹᱢᱤ ᱠᱟᱱᱟ, ᱡᱟᱦᱟᱸᱭ ᱠᱚ ᱫᱟᱨᱟᱭ ᱛᱮ ᱚᱱᱟ ᱠᱟᱹᱢᱤ ᱯᱩᱨᱩᱱᱚᱜᱼᱟ, ᱩᱱᱠᱩ ᱜᱮ ᱟᱨᱴᱤᱥᱴ ᱵᱚᱱ ᱢᱮᱛᱟ ᱠᱚᱣᱟ᱾ ᱟᱨᱴᱤᱥᱴ ᱥᱮ ᱵᱟᱰᱚᱦᱤ ᱫᱚ ᱟᱠᱚᱣᱟᱜ ᱢᱚᱱᱮ ᱨᱮᱱᱟᱜ ᱟᱹᱭᱠᱟᱹᱣ ᱡᱮᱜᱮᱛ ᱡᱟᱠᱟᱛ ᱢᱟᱹᱱᱢᱤ ᱛᱟᱞᱟᱨᱮ ᱱᱟᱱᱟ ᱦᱩᱱᱟᱹᱨ ᱠᱟᱹᱨᱤ ᱠᱟᱹᱢᱤ ᱠᱟᱨᱫᱷᱟᱹᱱᱤ ᱛᱟᱞᱟᱛᱮ ᱯᱷᱩᱴᱮᱞ ᱥᱚᱫᱚᱨᱟ᱾ ᱡᱤᱭᱚᱱ ᱨᱮ ᱫᱤᱱᱟᱹᱢ ᱫᱤᱱ ᱜᱷᱚᱴᱟᱜ ᱠᱟᱱ ᱜᱷᱚᱴᱚᱱ ᱠᱚᱜᱮ ᱢᱟᱹᱱᱢᱤ ᱛᱟᱞᱟᱨᱮ ᱥᱟᱡᱟᱣ ᱵᱟᱜᱟᱣ ᱠᱟᱛᱮ ᱠᱚ ᱥᱚᱫᱚᱨᱟ ᱟᱠᱚᱣᱟᱜ ᱠᱟᱹᱨᱤ ᱛᱟᱞᱟᱛᱮ᱾ ᱢᱮᱱᱫᱚ ᱟᱨᱴᱤᱥᱴ ᱡᱩᱫᱤ ᱵᱚᱱ ᱢᱮᱱᱟ ᱥᱟᱱᱛᱟᱲᱤ ᱛᱮ, ᱩᱱᱠᱩ ᱫᱚ ᱵᱟᱰᱚᱦᱤ ᱦᱚᱸᱵᱚᱱ ᱢᱮᱱ ᱫᱟᱲᱮᱭᱟᱠᱚᱣᱟ᱾ ᱪᱮᱫᱟᱜ ᱥᱮ ᱵᱟᱰᱚᱦᱤ ᱠᱚᱣᱟᱜ ᱢᱚᱱᱮᱨᱮ ᱱᱚᱝᱠᱟᱱᱟᱜ ᱩᱭᱦᱟᱹᱨ ᱵᱷᱟᱵᱽᱱᱟ ᱥᱮ ᱱᱚᱝᱠᱟᱱᱟᱜ ᱪᱤᱱᱛᱟᱹ ᱪᱮᱛᱚᱱᱟ ᱛᱟᱦᱮᱱᱟ, ᱡᱟᱦᱟᱸ ᱫᱚ ᱟᱠᱚᱣᱟᱜ ᱞᱟᱥᱮᱨ ᱠᱚᱞᱚᱢ ᱛᱮ ᱥᱮ ᱞᱟᱥᱮᱨ ᱠᱚᱞᱚᱢ ᱨᱮᱱᱟᱜ ᱠᱟᱹᱞᱤ ᱛᱮ ᱜᱟᱨ ᱠᱟᱛᱮ ᱢᱚᱱᱮ ᱨᱮᱱᱟᱜ ᱠᱟᱛᱷᱟ ᱠᱚ ᱯᱷᱩᱴᱮᱞᱟ᱾ ᱢᱮᱱᱠᱷᱟᱱ ᱟᱠᱚᱣᱟᱜ ᱟᱹᱭᱠᱟᱹᱣ ᱩᱱᱠᱩ ᱚᱠᱟ ᱞᱮᱠᱟ ᱠᱟᱛᱮ ᱠᱚ ᱥᱚᱫᱚᱨᱟ, ᱚᱱᱟᱜᱤᱧ ᱞᱟᱹᱭᱟ᱾ ᱢᱮᱱᱠᱷᱟᱱ ᱩᱱᱠᱩ ᱫᱚ ᱟᱨᱴᱤᱥᱴ ᱠᱟᱛᱷᱟ ᱡᱩᱫᱤ ᱢᱤᱫᱴᱤᱱ ᱢᱮᱱᱮᱛ ᱥᱮ ᱢᱤᱫᱴᱤᱱ ᱫᱟᱹᱭᱠᱟᱹ ᱞᱮᱠᱟ ᱛᱮᱫᱚ ᱵᱟᱵᱚᱱ ᱵᱩᱡᱷᱟᱹᱣ ᱫᱟᱲᱮᱭᱟᱜᱼᱟ᱾ ᱡᱩᱫᱤ ᱟᱵᱚ ᱵᱚᱱ ᱧᱮᱞᱟ, ᱢᱤᱫᱴᱤᱱ ᱟᱨᱴᱤᱥᱴ ᱩᱱ ᱜᱮᱵᱚᱱ ᱢᱮᱛᱟᱭᱟ ᱡᱚᱠᱷᱚᱱ ᱟᱭᱟᱜ ᱠᱟᱹᱢᱤ ᱨᱮ ᱟᱭᱟᱜ ᱯᱟᱨᱚᱫᱚᱨᱥᱤᱛᱟ ᱛᱟᱦᱮᱱᱟ, ᱟᱭᱟᱜ ᱠᱟᱹᱢᱤ ᱨᱮ ᱟᱭᱟᱜ ᱯᱟᱹᱛᱭᱟᱹᱣ ᱛᱟᱦᱮᱱᱟ, ᱟᱭᱟᱜ ᱠᱟᱹᱢᱤ ᱪᱮᱛᱟᱱ ᱨᱮ ᱟᱭᱟᱜ ᱢᱤᱫᱴᱮᱡ ᱡᱚᱥ ᱨᱮ ᱥᱮᱴᱮᱨ ᱫᱟᱲᱮᱭᱟᱜᱼᱟ, ᱩᱱᱤᱜᱮ ᱟᱵᱚ ᱟᱨᱴᱤᱥᱴ ᱵᱚᱱ ᱢᱮᱱ ᱫᱟᱲᱮᱭᱟᱭᱟ ᱥᱮ ᱵᱟᱰᱚᱦᱤ ᱵᱚᱱ ᱢᱮᱱ ᱫᱟᱲᱮᱭᱟᱭᱟ᱾ ᱥᱤᱞᱯᱤ, ᱵᱟᱝᱞᱟ ᱛᱮᱫᱚ ᱠᱚ ᱢᱮᱛᱟ ᱠᱚᱣᱟ ᱡᱮ ᱥᱤᱞᱯᱤ᱾ ᱥᱤᱞᱯᱤ ᱫᱚ ᱩᱱᱠᱩ ᱜᱮ ᱥᱮ ᱵᱟᱰᱚᱦᱤ ᱫᱚ ᱩᱱᱠᱩ ᱜᱮ᱾ ᱱᱚᱰᱮ ᱵᱚᱱ ᱧᱮᱞᱟ, ᱟᱵᱚ ᱢᱟᱹᱱᱢᱤ ᱫᱚ ᱡᱚᱱᱚᱢ ᱛᱚᱨᱟ ᱠᱷᱚᱱ ᱜᱩᱡᱩᱜ ᱦᱟᱹᱵᱤᱡ ᱛᱮ ᱡᱟᱦᱟᱸ ᱠᱚ ᱠᱟᱹᱢᱤ ᱠᱟᱹᱥᱱᱤ ᱥᱟᱶ ᱡᱚᱯᱲᱟᱣ ᱵᱚᱱ ᱛᱟᱦᱮᱱᱟ ᱟᱨ ᱡᱟᱦᱟᱸ ᱠᱚ ᱟᱵᱚᱣᱟᱜ ᱡᱤᱭᱚᱱ ᱵᱤᱛᱟᱹᱣ ᱞᱟᱹᱜᱤᱫ ᱵᱚᱱ ᱠᱟᱹᱢᱤ ᱤᱫᱤᱭᱟ, ᱚᱱᱟᱜᱮ ᱟᱨᱴ ᱠᱚ ᱢᱮᱛᱟᱜ ᱠᱟᱱᱟ᱾ ᱟᱨ ᱟᱵᱚ ᱡᱩᱫᱤ ᱱᱟᱯᱟᱭ ᱥᱟᱺᱦᱤᱡ ᱛᱮ ᱚᱱᱟ ᱠᱟᱹᱢᱤ ᱵᱚᱱ ᱯᱩᱨᱟᱹᱣᱟ, ᱩᱱᱜᱮ ᱟᱵᱚ ᱜᱮ ᱟᱨᱴᱤᱥᱴ᱾ ᱱᱚᱰᱮ ᱡᱟᱦᱟᱸᱭ ᱵᱚᱱ ᱫᱩᱲᱩᱵ ᱟᱠᱟᱱ, ᱥᱟᱱᱟᱢ ᱠᱚᱜᱮ ᱟᱵᱚ ᱢᱤᱢᱤᱫᱴᱟᱝ ᱟᱨᱴᱤᱥᱴ ᱠᱟᱱᱟ ᱵᱚᱱ, ᱟᱯᱱᱟᱨᱟᱜ ᱩᱭᱦᱟᱹᱨ ᱛᱮ, ᱟᱯᱱᱟᱨᱟᱜ ᱪᱤᱱᱛᱟᱹ ᱵᱷᱟᱵᱽᱱᱟ ᱛᱮ᱾ ᱱᱚᱰᱮ ᱡᱟᱦᱟᱸ ᱛᱤᱱᱟᱹᱜ ᱚᱱᱚᱞᱤᱭᱟᱹ, ᱚᱱᱚᱬᱦᱤᱭᱟᱹ ᱵᱚᱱ ᱢᱮᱱᱟᱜ ᱵᱚᱱᱟ, ᱛᱮᱦᱮᱧᱟᱜ ᱱᱚᱣᱟ ᱡᱟᱦᱟᱸ ᱥᱟᱱᱛᱟᱲᱤ ᱦᱮᱞᱢᱮᱞ ᱦᱩᱭᱩᱜ ᱠᱟᱱᱟ, ᱱᱚᱰᱮ ᱟᱵᱚ ᱟᱵᱚᱣᱟᱜ ᱟᱨᱴᱤᱥᱴ ᱥᱮ ᱟᱵᱚᱣᱟᱜ ᱵᱟᱰᱚᱦᱤ ᱨᱮᱱᱟᱜ ᱯᱚᱨᱤᱪᱚᱭ ᱱᱚᱰᱮ ᱜᱮ, ᱟᱵᱚᱣᱟᱜ ᱩᱯᱨᱩᱢ ᱱᱚᱣᱟ ᱜᱮ᱾ ᱡᱩᱫᱤ ᱜᱟᱭᱟᱱ ᱨᱮᱱ ᱵᱟᱰᱚᱦᱤ ᱵᱚᱱ ᱢᱮᱱᱟ, ᱜᱟᱭᱟᱱ ᱨᱮ ᱥᱴᱮᱡ ᱪᱮᱛᱟᱱ ᱨᱮ ᱡᱟᱦᱟᱸᱭ ᱪᱩᱨᱤᱛ ᱠᱚ ᱟᱠᱚᱣᱟᱜ ᱨᱳᱞ, ᱟᱠᱚᱣᱟᱜ ᱮᱠᱴᱤᱝ, ᱟᱠᱚ ᱪᱮᱛᱟᱱ ᱚᱠᱟ ᱞᱮᱠᱟᱱᱟᱜ ᱫᱟᱭᱵᱷᱟᱨ ᱞᱟᱫᱮ ᱢᱮᱱᱟᱜᱼᱟ, ᱚᱱᱠᱟ ᱞᱮᱠᱟᱛᱮ ᱟᱠᱚᱣᱟᱜ ᱠᱟᱹᱢᱤ ᱠᱚ ᱯᱩᱨᱟᱹᱣᱟ᱾ ᱡᱟᱦᱟᱸ ᱨᱮ ᱨᱮᱸᱜᱮᱡ ᱦᱚᱲ ᱨᱮᱱᱟᱜ ᱪᱩᱨᱤᱛ ᱛᱟᱦᱮᱱᱟ, ᱚᱸᱰᱮ ᱫᱚ ᱚᱱᱠᱟᱜᱮ ᱥᱟᱡᱽ, ᱚᱱᱠᱟᱜᱮ ᱨᱚᱲ, ᱚᱱᱠᱟᱜᱮ ᱢᱮᱫ ᱠᱷᱚᱱ ᱢᱮᱫ ᱫᱟᱜ ᱡᱚᱨᱚᱜ ᱞᱮᱠᱟᱱᱟᱜ ᱠᱟᱹᱦᱱᱤ ᱛᱟᱦᱮᱱᱟ᱾ ᱩᱱᱜᱮ ᱩᱱᱤ ᱫᱚ ᱢᱤᱫ ᱟᱨᱴᱤᱥᱴ ᱵᱚᱱ ᱢᱮᱛᱟᱭᱟ, ᱡᱟᱦᱟᱸ ᱛᱮᱫᱚ ᱟᱭᱟᱜ ᱫᱩᱠ ᱧᱮᱧᱮᱞᱤᱭᱟᱹ ᱠᱚ ᱴᱷᱮᱱᱮ ᱥᱚᱫᱚᱨ ᱫᱟᱲᱮᱭᱟᱜᱼᱟ, ᱩᱱᱤᱜᱮ ᱟᱨᱴᱤᱥᱴ ᱵᱚᱱ ᱢᱮᱛᱟᱭᱟ᱾ ᱡᱟᱦᱟᱸᱭ ᱫᱚ ᱰᱟᱭᱞᱚᱜ ᱮ ᱞᱟᱹᱭᱟ, ᱩᱱᱤ ᱫᱚ ᱚᱱᱠᱟ ᱞᱮᱠᱟᱱᱟᱜ ᱜᱮ ᱞᱟᱹᱭᱟ, ᱡᱮᱢᱚᱱ ᱧᱮᱧᱮᱞᱤᱭᱟᱹ ᱠᱚ ᱢᱚᱱᱮ ᱟᱹᱭᱠᱟᱹᱣ ᱨᱮ ᱵᱷᱤᱡᱟᱹᱣ ᱟᱠᱚ ᱢᱟ᱾ ᱡᱩᱫᱤ ᱵᱚᱱ ᱧᱮᱞᱟ ᱥᱮᱨᱮᱧ, ᱥᱮᱨᱮᱧ ᱯᱟᱹᱨᱩᱠᱷᱤᱭᱟᱹ ᱥᱮ ᱠᱟᱛᱷᱟ ᱵᱟᱰᱚᱦᱤ, ᱱᱚᱣᱟ ᱦᱚᱸ ᱡᱩᱫᱤ ᱥᱩᱜᱷᱟᱹᱲ ᱥᱟᱺᱦᱤᱡ ᱟᱭᱟᱜ ᱢᱚᱱᱮ ᱨᱮᱱᱟᱜ ᱵᱷᱟᱵᱽ ᱢᱮᱱᱮᱫ ᱟᱱᱟᱜ ᱥᱮ ᱢᱮᱱᱮᱫ ᱛᱟᱦᱮᱱ ᱞᱮᱠᱟᱱᱟᱜ ᱜᱟᱵᱮ ᱟᱱᱟᱜ ᱨᱟᱥᱟ ᱟᱱᱟᱜ ᱡᱩᱫᱤ ᱜᱟᱵᱟᱱᱟ, ᱩᱱᱤ ᱜᱮᱵᱚᱱ ᱢᱮᱛᱟᱭᱟ ᱵᱟᱰᱚᱦᱤ᱾ ᱡᱩᱫᱤ ᱵᱚᱱ ᱧᱮᱞᱟ ᱠᱟᱴ ᱵᱮᱱᱟᱣ ᱠᱚ ᱥᱮ ᱠᱟᱴ ᱨᱮᱱᱟᱜ ᱡᱟᱦᱟᱸᱭ ᱫᱚ ᱥᱟᱢᱟᱱ ᱠᱚ ᱵᱮᱱᱟᱣᱟ, ᱩᱱᱠᱩ ᱦᱚᱸ ᱢᱤᱫ ᱞᱮᱠᱟᱱ ᱵᱟᱰᱚᱦᱤ ᱜᱮ᱾ ᱪᱮᱫᱟᱜ ᱥᱮ ᱟᱵᱚ ᱫᱚ ᱥᱟᱱᱟᱢ ᱜᱮ ᱟᱹᱫ ᱢᱟᱹᱱᱢᱤ ᱠᱟᱱᱟ ᱵᱚᱱ᱾ ᱟᱵᱚ ᱫᱚ ᱪᱟᱥ ᱟᱵᱟᱫ ᱥᱟᱶ ᱡᱚᱯᱲᱟᱣ ᱢᱮᱱᱟᱜ ᱵᱚᱱᱟ᱾ ᱟᱵᱚ ᱡᱟᱦᱟᱸ ᱵᱚᱱ ᱪᱟᱥᱟ, ᱟᱵᱚᱣᱟᱜ ᱡᱟᱦᱟᱸ ᱪᱟᱥ ᱨᱮ ᱡᱟᱦᱟᱱ ᱥᱟᱢᱟᱱ ᱠᱚ ᱞᱟᱜᱟᱜᱼᱟ, ᱚᱱᱟ ᱫᱚ ᱟᱯᱱᱟᱨ ᱛᱮᱜᱮ ᱵᱚᱱ ᱛᱮᱭᱟᱨᱟ᱾ ᱡᱮᱢᱚᱱ ᱱᱟᱦᱮᱞ, ᱤᱥᱤ, ᱠᱟᱲᱵᱟ, ᱥᱟᱱᱟᱢ ᱚᱱᱟ ᱵᱚᱱ ᱵᱮᱱᱟᱣᱟ᱾ ᱚᱱᱟ ᱦᱚᱸᱛᱚ ᱵᱟᱰᱚᱦᱤ ᱠᱚᱣᱟᱜ ᱠᱟᱹᱢᱤ ᱜᱮ᱾ ᱚᱱᱟᱛᱤᱧ ᱢᱮᱱᱟ, ᱵᱟᱰᱚᱦᱤ ᱢᱮᱱ ᱞᱮᱠᱷᱟᱱ ᱢᱤᱫ ᱠᱟᱛᱷᱟ ᱛᱮ ᱢᱮᱱ ᱫᱚ ᱟᱹᱰᱤ ᱟᱡᱷᱟᱴ ᱜᱮᱭᱟ᱾ ᱚᱱᱟᱛᱮ ᱥᱟᱱᱟᱢ ᱢᱟᱹᱱᱢᱤ ᱜᱮ ᱡᱤᱭᱚᱱ ᱨᱮ ᱥᱮ ᱡᱤᱵᱚᱱ ᱨᱮ ᱵᱟᱧᱪᱟᱣ ᱛᱟᱦᱮᱱ ᱞᱟᱹᱜᱤᱫ ᱛᱮ ᱵᱟᱰᱚᱦᱤ ᱵᱚᱱ ᱢᱮᱱ ᱫᱟᱲᱮᱭᱟᱠᱚᱣᱟ᱾ ᱢᱮᱱᱠᱷᱟᱱ ᱥᱩᱫᱷᱩ ᱢᱟᱹᱱᱢᱤ ᱥᱩᱢᱩᱝ ᱫᱚ ᱵᱟᱝ, ᱡᱤᱵᱽ ᱡᱤᱭᱟᱹᱞᱤ, ᱪᱮᱬᱮ ᱪᱩᱯᱲᱤ ᱥᱟᱱᱟᱢ ᱜᱮ ᱟᱯᱱᱟᱨᱟᱜ ᱞᱟᱡ ᱡᱟᱞᱟᱛᱮ ᱟᱯᱟᱥᱩᱞᱚᱜ ᱞᱟᱹᱜᱤᱫ ᱛᱮ ᱢᱤᱫᱴᱟᱝ ᱵᱟᱰᱚᱦᱤ ᱠᱟᱹᱢᱤ ᱛᱮ ᱡᱤᱭᱚᱱ ᱠᱚ ᱠᱷᱟᱸᱰᱟᱣᱟ᱾ ᱡᱮᱢᱚᱱ ᱱᱚᱰᱮ ᱵᱚᱱ ᱧᱮᱞᱟ, ᱵᱤᱸᱫᱤ ᱵᱚᱱ ᱧᱮᱞ ᱟᱠᱟᱫ ᱠᱚᱜᱮᱭᱟ᱾ ᱵᱤᱸᱫᱤ ᱪᱮᱫ ᱞᱮᱠᱟ ᱵᱤᱸᱫᱤ ᱥᱩᱛᱟᱹᱢ ᱜᱟᱜ ᱠᱟᱛᱮ ᱟᱭᱟᱜ ᱞᱟᱡ ᱡᱟᱞᱟᱛᱮ ᱱᱟᱱᱟ ᱦᱩᱱᱟᱹᱨ ᱡᱷᱟᱹᱞᱤ ᱠᱟᱛᱮ ᱟᱭᱟᱜ ᱞᱟᱡ ᱮ ᱵᱷᱟᱛᱟᱣᱟ᱾ ᱩᱱᱤ ᱦᱚᱸ ᱛᱚ ᱢᱤᱫ ᱵᱟᱰᱚᱦᱤ ᱜᱮ, ᱢᱮᱱᱠᱷᱟᱱ ᱢᱟᱹᱱᱢᱤ ᱵᱟᱝ ᱠᱟᱱ ᱨᱮᱦᱚᱸᱭ ᱩᱱᱤ ᱦᱚᱸ ᱟᱭᱟᱜ ᱡᱤᱣᱤ ᱢᱮᱱᱟᱜᱼᱟ᱾ ᱟᱭᱟᱜ ᱞᱟᱡ ᱡᱟᱞᱟᱛᱮ ᱟᱭᱟᱜ ᱥᱩᱛᱩᱜ ᱥᱩᱢᱩᱱ ᱡᱤᱣᱤ ᱵᱟᱧᱪᱟᱣ ᱞᱟᱹᱜᱤᱫ ᱢᱤᱫ ᱵᱟᱰᱚᱦᱤ ᱠᱟᱱᱟᱭ᱾ ᱡᱩᱫᱤ ᱵᱚᱱ ᱢᱮᱱᱟ ᱪᱮᱬᱮ, ᱪᱮᱬᱮ ᱦᱚᱸ ᱛᱤᱱᱟᱹᱜ ᱪᱮᱦᱨᱟ, ᱱᱟᱱᱟ ᱦᱩᱱᱟᱹᱨ ᱛᱩᱠᱟᱹ ᱵᱟᱥᱟ ᱠᱟᱛᱮ ᱟᱭᱟᱜ ᱡᱤᱣᱤ ᱦᱚᱭ ᱵᱷᱟᱱᱰᱚ, ᱫᱟᱜ ᱨᱤᱢᱤᱞ ᱠᱷᱚᱱ ᱵᱟᱧᱪᱟᱣ ᱞᱟᱹᱜᱤᱫ ᱛᱮ ᱛᱤᱱᱟᱹᱜ ᱱᱟᱯᱟᱭ ᱛᱩᱠᱟᱹ ᱵᱮᱱᱟᱣᱟ᱾ ᱩᱱᱤ ᱦᱚᱸᱛᱚ ᱢᱤᱫ ᱵᱟᱰᱚᱦᱤ ᱜᱮ᱾ ᱵᱟᱰᱚᱦᱤ ᱨᱮᱱᱟᱜ ᱠᱟᱛᱷᱟ ᱛᱤᱱᱟᱹᱜ ᱮᱢ ᱞᱟᱹᱭᱟ, ᱩᱱᱟᱹᱜ ᱜᱮ ᱵᱟᱹᱲᱛᱤᱜᱼᱟ᱾ ᱚᱱᱟᱛᱮ ᱤᱧ ᱫᱚ ᱟᱨ ᱡᱟᱹᱥᱛᱤ ᱵᱟᱹᱧ ᱞᱟᱹᱭᱟ, ᱥᱩᱫᱷᱩᱧ ᱞᱟᱹᱭᱟ ᱱᱚᱣᱟ ᱜᱮ᱾ ᱱᱚᱣᱟ ᱛᱟᱦᱮᱸ ᱠᱟᱱᱟ ᱡᱮ ᱯᱚᱨᱚᱢᱯᱚᱨᱟ, ᱟᱵᱚᱣᱟᱜ ᱱᱚᱜᱼᱚᱭ ᱡᱮ ᱵᱟᱰᱚᱦᱤ ᱠᱚ ᱡᱟᱦᱟᱸ ᱞᱮᱠᱟ ᱠᱟᱛᱮ ᱟᱠᱚᱣᱟᱜ ᱫᱚᱠᱷᱚᱛᱟ, ᱯᱟᱨᱚᱫᱚᱨᱥᱤᱛᱟ ᱠᱚ ᱩᱫᱩᱜ ᱥᱚᱫᱚᱨ ᱮᱫᱟ, ᱚᱱᱟ ᱚᱠᱟ ᱞᱮᱠᱟ ᱯᱚᱨᱚᱢᱯᱚᱨᱟ ᱥᱟᱵ ᱠᱟᱛᱮ ᱥᱮ ᱯᱚᱨᱚᱢᱯᱚᱨᱟ ᱫᱚᱦᱚ ᱠᱟᱛᱮ ᱚᱱᱟ ᱠᱚ ᱪᱟᱨᱪᱟᱣ ᱟᱹᱜᱩᱭᱮᱫᱟ᱾ ᱡᱟᱦᱟᱱ ᱡᱤᱱᱤᱥ ᱨᱮᱱᱟᱜ ᱜᱮ ᱧᱮᱞᱟᱵᱚᱱ ᱵᱟᱨᱭᱟ ᱫᱤᱠ ᱛᱟᱦᱮᱱᱟ, ᱢᱤᱫ ᱫᱚ ᱵᱮᱥ ᱟᱨ ᱢᱤᱫ ᱫᱚ ᱵᱟᱹᱲᱤᱡ᱾ ᱵᱮᱥᱟᱜ ᱫᱚ ᱥᱟᱨᱦᱟᱣ ᱞᱮᱠᱟᱱᱟᱜ ᱟᱨ ᱵᱟᱹᱲᱤᱡᱟᱜ ᱫᱚ ᱯᱟᱨᱦᱟᱣ ᱞᱮᱠᱟᱱᱟᱜ ᱵᱚᱱ ᱢᱮᱱᱟ᱾ ᱪᱮᱫᱟᱜ ᱥᱮ ᱥᱟᱶᱦᱮᱫ ᱥᱟᱶ ᱵᱟᱰᱚᱦᱤ ᱥᱮ ᱡᱤᱭᱚᱱ ᱥᱟᱶ ᱵᱟᱰᱚᱦᱤ, ᱱᱚᱣᱟ ᱫᱚ ᱟᱹᱰᱤ ᱚᱝᱜᱟ ᱚᱝᱜᱤ ᱵᱷᱟᱵᱮ ᱡᱚᱲᱤᱛᱚ ᱢᱮᱱᱟᱜᱼᱟ, ᱟᱹᱰᱤ ᱥᱩᱯᱩᱨ ᱥᱟᱹᱜᱟᱹᱭ ᱢᱮᱱᱟᱜᱼᱟ᱾ ᱡᱩᱫᱤ ᱵᱚᱱ ᱧᱮᱞᱟ, ᱱᱤᱛᱟᱜ ᱡᱩᱜᱽ ᱨᱮ ᱯᱚᱨᱚᱢᱯᱚᱨᱟ ᱞᱮᱠᱟᱛᱮ ᱡᱩᱫᱤ ᱟᱵᱚ ᱥᱤᱞᱯᱤ ᱵᱚᱱ ᱧᱮᱞ ᱠᱚᱣᱟ ᱥᱮ ᱥᱮᱨᱮᱧ ᱵᱟᱰᱚᱦᱤ ᱵᱚᱱ ᱧᱮᱞ ᱠᱚᱣᱟ, ᱚᱱᱠᱟ ᱞᱮᱠᱟ ᱫᱚ ᱵᱟᱝ ᱠᱚ ᱪᱟᱨᱪᱟᱣ ᱮᱫᱟ᱾ ᱪᱮᱫᱟᱜ ᱵᱟᱝ? ᱚᱱᱟ ᱫᱚ ᱤᱧᱟᱹᱜ ᱱᱤᱡᱮᱥᱥᱚ, ᱤᱧᱟᱹᱜ ᱞᱮᱠᱟᱛᱤᱧ ᱞᱟᱹᱭ ᱮᱫᱟ᱾ ᱡᱩᱫᱤ ᱵᱚᱱ ᱧᱮᱞᱟ, ᱟᱵᱚᱣᱟᱜ ᱥᱮᱨᱮᱧ ᱵᱟᱰᱚᱦᱤ ᱟᱵᱚᱨᱮᱱ ᱡᱟᱦᱟᱸ ᱚᱠᱛᱚ ᱨᱮ ᱟᱵᱚᱣᱟᱜ ᱚᱠᱛᱚ ᱴᱚᱴᱷᱟᱠᱤᱭᱟᱹ ᱨᱮ ᱥᱮᱨᱮᱧ ᱞᱟᱹᱠᱛᱤ ᱠᱟᱱᱟ, ᱚᱱᱠᱟᱱᱟᱜ ᱥᱮᱨᱮᱧ ᱵᱟᱝ ᱠᱚ ᱟᱬᱛᱤᱭᱮᱫᱟ᱾ ᱡᱟᱦᱟᱸ ᱨᱮᱫᱚ ᱟᱵᱚᱣᱟᱜ ᱡᱟᱦᱟᱸ ᱞᱮᱠᱟ ᱞᱩᱦᱩᱠ ᱞᱟᱹᱠᱛᱤ ᱠᱟᱱᱟ, ᱡᱟᱦᱟᱸ ᱞᱮᱠᱟ ᱨᱟᱹᱲ ᱞᱟᱹᱠᱛᱤ ᱠᱟᱱᱟ, ᱚᱱᱟ ᱡᱟᱭᱜᱟ ᱨᱮ ᱚᱱᱠᱟ ᱵᱟᱝ ᱠᱚ ᱨᱟᱹᱲ ᱮᱫᱟ᱾ ᱪᱮᱫᱟᱜ ᱥᱮ ᱡᱩᱫᱤ ᱵᱚᱱ ᱧᱮᱞᱟ, ᱵᱟᱯᱞᱟ ᱨᱮ ᱱᱮᱛᱟᱨ ᱢᱟᱭᱤᱠ ᱵᱚᱠᱥ ᱟᱛᱮ ᱠᱚ ᱮᱱᱮᱡ ᱠᱟᱱᱟ᱾ ᱚᱠᱟᱨᱮ ᱚᱸᱰᱮ ᱵᱟᱰᱚᱦᱤ ᱨᱮᱱᱟᱜ ᱯᱚᱨᱤᱪᱚᱭ ᱵᱟᱝ ᱛᱟᱦᱮᱱ ᱠᱟᱱᱟ᱾ ᱡᱟᱦᱟᱸ ᱨᱮ ᱵᱟᱦᱟ ᱦᱩᱭᱩᱜ ᱠᱟᱱᱟ, ᱞᱟᱹᱭᱟᱵᱚᱱ ᱟᱵᱚ ᱫᱚ ᱡᱟᱦᱮᱨ ᱵᱚᱸᱜᱟ ᱥᱟᱱᱛᱟᱲ, ᱟᱵᱚ ᱫᱚ ᱵᱚᱸᱜᱟ ᱦᱚᱯᱚᱱ, ᱟᱵᱚᱣᱟᱜ ᱨᱚᱲ ᱜᱮ ᱨᱟᱹᱲ, ᱟᱵᱚᱣᱟᱜ ᱵᱟᱠᱷᱮᱲ ᱜᱮ ᱢᱟᱱᱛᱟᱨ, ᱟᱵᱚᱣᱟᱜ ᱡᱷᱟᱨᱱᱤ ᱢᱟᱱᱛᱟᱨ ᱛᱮ ᱵᱚᱸᱜᱟ ᱵᱩᱨᱩ ᱠᱚ ᱟᱬᱜᱚᱱᱟ᱾ ᱛᱟᱦᱞᱮ ᱚᱱᱠᱟᱱᱟᱜ ᱟᱵᱚᱣᱟᱜ ᱥᱚᱨᱮᱥ ᱟᱹᱨᱤᱪᱟᱹᱞᱤ ᱛᱟᱦᱮᱱ ᱛᱮ ᱪᱮᱫᱟᱜ ᱢᱟᱭᱤᱠ ᱵᱚᱠᱥ ᱛᱮᱵᱚᱱ ᱮᱱᱮᱡ ᱠᱟᱱᱟ? ᱱᱚᱣᱟ ᱫᱚ ᱠᱤᱱᱛᱩ ᱯᱚᱨᱚᱢᱯᱚᱨᱟ ᱞᱮᱠᱟᱛᱮ ᱫᱚ ᱟᱵᱚᱣᱟᱜ ᱵᱟᱰᱚᱦᱤ ᱠᱚᱣᱟᱜ ᱠᱟᱹᱢᱤ ᱫᱚ ᱵᱟᱝ ᱠᱟᱱᱟ᱾ ᱡᱩᱫᱤ ᱵᱚᱱ ᱧᱮᱞᱟ, ᱫᱷᱚᱨᱚᱢ ᱟᱠᱷᱲᱟ ᱨᱮᱱᱟᱜ ᱟᱹᱨᱤᱪᱟᱹᱞᱤ ᱤᱫᱤᱭᱮᱫᱟ ᱵᱚᱱ ᱨᱟᱡᱽ ᱟᱹᱨᱤ ᱟᱠᱷᱲᱟ ᱨᱮ᱾ ᱫᱷᱚᱨᱚᱢ ᱟᱠᱷᱲᱟ ᱨᱮᱫᱚ ᱢᱟᱭᱤᱠ ᱵᱚᱠᱥ ᱨᱟᱡᱽᱟᱹᱨᱤ ᱟᱠᱷᱲᱟ ᱨᱮᱫᱚ ᱥᱟᱶᱛᱟ ᱟᱹᱨᱤ ᱫᱷᱚᱨᱚᱢ ᱨᱮᱱᱟᱜ ᱮᱱᱮᱡ ᱥᱮᱨᱮᱧ᱾ ᱛᱟᱦᱞᱮ ᱠᱷᱟᱱ ᱱᱚᱰᱮ ᱠᱷᱚᱱ ᱵᱩᱡᱩᱜ ᱠᱟᱱᱟ, ᱟᱵᱚ ᱫᱚ ᱟᱵᱚᱣᱟᱜ ᱯᱚᱨᱚᱢᱯᱚᱨᱟ ᱥᱟᱵ ᱫᱚᱦᱚ ᱞᱮᱠᱟᱱᱟᱜ ᱠᱟᱹᱢᱤ ᱫᱚ ᱵᱟᱵᱚᱱ ᱠᱟᱹᱢᱤᱭᱮᱫᱟ᱾ ᱚᱱᱟᱛᱮ ᱢᱩᱪᱟᱹᱫ ᱨᱮ ᱱᱚᱣᱟ ᱜᱤᱧ ᱞᱟᱹᱭᱟ, ᱥᱚᱥᱱᱚᱜ ᱞᱟᱦᱟᱱᱛᱤ ᱥᱟᱶ ᱥᱟᱶᱛᱮ ᱡᱩᱫᱤ ᱟᱵᱚ ᱦᱚᱸ ᱞᱟᱦᱟᱜ ᱞᱟᱜᱟᱣ ᱵᱚᱱᱟ, ᱱᱚᱝᱠᱟᱱᱟᱜ ᱡᱤᱱᱤᱥ ᱵᱚᱱ ᱵᱚᱫᱚᱞᱟ, ᱡᱟᱦᱟᱸ ᱛᱮᱫᱚ ᱟᱵᱚ ᱵᱚᱱ ᱞᱟᱦᱟ ᱫᱟᱲᱮᱭᱟᱜᱼᱟ᱾ ᱢᱮᱱᱠᱷᱟᱱ ᱮᱢᱚᱱ ᱡᱤᱱᱤᱥ ᱵᱟᱵᱚᱱ ᱵᱚᱫᱚᱞᱟ, ᱡᱟᱦᱟᱸ ᱛᱮᱫᱚ ᱟᱵᱚ ᱵᱚᱱ ᱟᱫ ᱩᱛᱟᱹᱨᱚᱜᱼᱟ, ᱟᱵᱚᱣᱟᱜ ᱩᱯᱨᱩᱢ ᱪᱟᱵᱟᱜᱼᱟ, ᱱᱟᱜᱟᱢ ᱥᱟᱠᱟᱢ ᱨᱮ ᱟᱵᱚᱣᱟᱜ ᱧᱩᱛᱩᱢ ᱢᱩᱪᱷᱟᱹᱜᱼᱟ᱾ ᱚᱱᱟᱛᱮ ᱥᱟᱱᱟᱢ ᱢᱟᱱᱚᱛᱟᱱ ᱢᱟᱱᱚᱛᱤᱭᱟᱹ ᱜᱚᱢᱠᱮ ᱴᱷᱮᱱ ᱤᱧᱟᱹᱜ ᱱᱚᱣᱟ ᱜᱮ ᱱᱮᱦᱚᱨ, ᱟᱯᱱᱟᱨ ᱛᱮ ᱟᱵᱚ ᱡᱩᱫᱤ ᱵᱚᱱ ᱪᱮᱴᱷᱟᱜᱼᱟ, ᱪᱮᱸᱜᱷᱟᱜᱼᱟ, ᱛᱟᱦᱞᱮ ᱠᱷᱟᱱ ᱥᱟᱶᱛᱟ ᱨᱮᱱᱟᱜ, ᱥᱟᱶᱦᱮᱫ ᱨᱮᱱᱟᱜ ᱡᱚᱛᱚ ᱜᱮᱵᱚᱱ ᱥᱩᱥᱟᱹᱨ ᱫᱟᱲᱮᱭᱟᱜᱼᱟ᱾ ᱢᱮᱱᱠᱷᱟᱱ ᱱᱚᱝᱠᱟ ᱥᱴᱮᱡᱽ ᱪᱮᱛᱟᱱ ᱨᱮ ᱡᱩᱫᱤ ᱠᱷᱟᱹᱞᱤ ᱵᱚᱱ ᱨᱚᱲᱟ ᱟᱨ ᱟᱯᱱᱟᱨ ᱛᱮ ᱟᱵᱚ ᱵᱟᱵᱚᱱ ᱥᱩᱫᱷᱨᱟᱹᱣ, ᱛᱟᱦᱞᱮ ᱠᱷᱟᱱ ᱱᱚᱣᱟ ᱨᱚᱲ ᱜᱮ ᱦᱩᱭᱩᱜ ᱛᱟᱵᱚᱱᱟ᱾ ᱥᱟᱱᱟᱢ ᱜᱮ ᱱᱚᱣᱟ ᱟᱛᱳ ᱚᱲᱟᱜ ᱨᱮᱵᱚᱱ ᱵᱩᱡᱷᱟᱹᱣ ᱠᱚᱢᱟ᱾ ᱱᱚᱝᱠᱟᱱᱟᱜ ᱟᱠᱷᱲᱟ ᱡᱩᱫᱤ ᱟᱨᱚ ᱟᱛᱳ ᱥᱩᱨ ᱥᱩᱯᱩᱨ ᱨᱮ ᱦᱩᱭᱩᱜᱼᱟ, ᱛᱟᱦᱞᱮ ᱠᱚ ᱥᱟᱱᱟᱢ ᱟᱛᱳ ᱫᱤᱥᱚᱢ ᱨᱮᱱ ᱦᱚᱲ ᱡᱩᱢᱤᱫ ᱠᱟᱛᱮ ᱱᱚᱣᱟ ᱠᱟᱛᱷᱟ ᱠᱚ ᱟᱸᱡᱚᱢᱟ᱾ ᱛᱮᱦᱮᱧ ᱡᱟᱦᱟᱸ ᱚᱠᱛᱚ ᱮᱢ ᱠᱟᱛᱮ ᱫᱟᱢᱟᱱ ᱫᱟᱢᱟᱱ ᱠᱟᱛᱷᱟ ᱵᱚᱱ ᱨᱚᱲ ᱮᱫᱟ, ᱱᱚᱣᱟ ᱫᱚ ᱟᱵᱚ ᱥᱩᱢᱩᱝ ᱜᱮᱵᱚᱱ ᱟᱸᱡᱚᱢ ᱮᱫᱟ᱾ ᱡᱟᱦᱟᱸ ᱡᱟᱭᱜᱟ ᱨᱮᱜᱮᱢ ᱪᱟᱞᱟᱜ, ᱱᱤᱱᱟᱹᱜ ᱦᱚᱲ ᱜᱮᱵᱚᱱ ᱥᱮᱴᱮᱨᱚᱜᱼᱟ ᱡᱟᱹᱱᱤᱡ ᱠᱷᱟᱱ᱾ ᱛᱟᱦᱞᱮ ᱠᱷᱟᱱ ᱱᱚᱣᱟ ᱠᱟᱛᱷᱟ ᱟᱸᱡᱚᱢᱟᱭ ᱚᱠᱚᱭ? ᱚᱠᱚᱭ ᱵᱚᱱ ᱟᱸᱡᱚᱢᱟᱭ ᱠᱟᱱᱟ? ᱟᱵᱚᱣᱟᱜ ᱠᱟᱹᱢᱤ ᱩᱱ ᱨᱮᱜᱮ ᱡᱚᱛᱷᱟᱛᱚᱜᱼᱟ, ᱩᱱ ᱨᱮᱜᱮ ᱟᱵᱚᱣᱟᱜ ᱵᱟᱰᱚᱦᱤ ᱨᱮᱱᱟᱜ ᱩᱯᱨᱩᱢ ᱛᱟᱦᱮᱱᱟ, ᱡᱮ ᱦᱤᱞᱳᱜ ᱥᱟᱶᱛᱟ ᱡᱟᱠᱟᱛ, ᱱᱚᱣᱟ ᱡᱮᱜᱮᱛ ᱡᱟᱠᱟᱛ ᱥᱟᱱᱟᱢ ᱢᱟᱹᱱᱢᱤ ᱵᱚᱱ ᱮᱵᱷᱮᱱ ᱫᱟᱲᱮᱭᱟᱠᱚᱣᱟ᱾ ᱮᱱ ᱦᱤᱞᱳᱜ ᱜᱮ ᱟᱵᱚᱣᱟᱜ ᱱᱚᱣᱟ ᱡᱚᱥ, ᱟᱵᱚᱣᱟᱜ ᱥᱟᱱᱛᱟᱲᱤ ᱵᱟᱜᱟᱱ, ᱟᱵᱚᱣᱟᱜ ᱥᱟᱱᱛᱟᱲᱤ ᱯᱟᱹᱨᱥᱤ ᱫᱟᱲ ᱢᱟᱠᱟᱲ ᱦᱟᱨᱟ ᱠᱮᱴᱮᱡᱚᱜᱼᱟ, ᱡᱟᱦᱟᱸ ᱫᱚ ᱦᱮᱢᱟᱞ ᱵᱩᱨᱩ ᱠᱷᱚᱱ ᱦᱚᱸ ᱯᱟᱨᱚᱢ᱾ ᱛᱮᱦᱮᱧᱟᱜ ᱱᱚᱣᱟ ᱥᱟᱛᱟᱢ ᱟᱛᱮ ᱱᱚᱰᱮ ᱜᱮ ᱟᱫᱚᱧ ᱢᱩᱪᱟᱹᱫᱟ᱾ ᱥᱟᱱᱟᱢ ᱢᱟᱱᱚᱛᱟᱱ ᱢᱟᱱᱚᱛᱤᱭᱟᱹ ᱜᱚᱢᱠᱮ ᱠᱚ, ᱤᱧ ᱠᱷᱚᱱ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱟᱨ ᱢᱟᱨᱟᱝ ᱠᱚᱫᱚ ᱤᱧᱟᱹᱜ ᱜᱚᱰ ᱡᱚᱦᱟᱨ᱾ Thanks for watching. Hope you like the video. If you like the video, please like it and subscribe to the channel. Comment even if it's small. If you want to help us, click on the join button. And please share the video with your friends. See you again soon in a new video like this.